ᱜᱟᱛᱮ ᱠᱚ, ᱱᱤᱛ ᱡᱟᱦᱟᱸ ᱵᱷᱤᱰᱤᱭᱳ ᱯᱷᱩᱴᱮᱡᱽ ᱯᱮ ᱧᱮᱞ ᱧᱟᱢ ᱮᱫᱟ, ᱱᱚᱣᱟ ᱫᱚ ᱢᱤᱫᱴᱮᱱ ᱟᱨᱵᱤ ᱪᱮᱱᱮᱞ ᱠᱷᱚᱱᱟᱜ ᱥᱚᱝᱜᱨᱚᱦᱚ ᱠᱚᱨᱟᱣ ᱦᱩᱭ ᱟᱠᱟᱱᱟ᱾ ᱥᱟᱹᱨᱫᱤ ᱛᱟᱞᱟ ᱧᱤᱫᱟᱹ ᱥᱚᱢᱚᱭ ᱱᱚᱣᱟ ᱵᱤᱞᱰᱤᱝ ᱨᱮ ᱫᱩᱣᱟᱹᱨ ᱥᱤᱧᱩᱜ ᱟᱨ ᱡᱷᱤᱡᱩᱜ ᱨᱮᱭᱟᱜ ᱟᱣᱟᱡᱽ ᱟᱸᱡᱚᱢ ᱦᱤᱡᱩᱜᱚᱜ ᱠᱟᱱ ᱛᱟᱦᱮᱱᱟ᱾ ᱚᱱᱟ ᱠᱟᱨᱚᱱ ᱛᱮ ᱚᱸᱰᱮ ᱡᱟᱦᱟᱸ ᱢᱤᱫ ᱦᱚᱲᱮ ᱛᱟᱦᱮᱸ ᱠᱟᱱᱟ, ᱩᱱᱤ ᱦᱚᱸ ᱟᱭᱟᱜ ᱠᱮᱢᱨᱟ ᱥᱟᱵ ᱠᱟᱛᱮ ᱱᱚᱣᱟ ᱫᱨᱤᱥᱥᱚᱭ ᱨᱮᱠᱚᱨᱰ ᱮᱫ ᱠᱟᱱ ᱛᱟᱦᱮᱱᱟ᱾ الله القوي وأنتم الضعفاء. بسم الله. حسبنا الله ونعم الوكيل. ᱟᱨ ᱥᱟᱹᱨᱤᱜᱮ ᱟᱯᱮ ᱯᱮ ᱧᱮᱞ ᱫᱟᱲᱮᱭᱟᱜᱼᱟ, ᱱᱚᱣᱟ ᱫᱩᱣᱟᱹᱨ ᱟᱡᱛᱮ ᱥᱤᱧᱩᱜᱚᱜ ᱠᱟᱱᱟ, ᱡᱷᱤᱡᱩᱜᱚᱜ ᱠᱟᱱᱟ᱾ ᱢᱮᱱᱠᱷᱟᱱ ᱦᱟᱦᱟᱲᱟ ᱨᱮᱭᱟᱜ ᱠᱟᱛᱷᱟ ᱫᱚ ᱱᱚᱣᱟ ᱠᱟᱱᱟ, ᱚᱱᱟ ᱵᱤᱞᱰᱤᱝ ᱨᱮ ᱟᱹᱰᱤ ᱫᱤᱱ ᱠᱷᱚᱱ ᱚᱠᱚᱭ ᱦᱚᱲ ᱦᱚᱸ ᱵᱟᱠᱚ ᱛᱟᱦᱮᱱ ᱠᱟᱱᱟ᱾ ᱟᱨ ᱪᱮᱠᱟᱛᱮ ᱱᱚᱣᱟ ᱫᱩᱣᱟᱹᱨ ᱟᱡᱛᱮ ᱡᱷᱤᱡᱩᱜᱚᱜ ᱠᱟᱱᱟ? ᱚᱸᱰᱮ ᱛᱟᱦᱮᱸ ᱠᱟᱱ ᱩᱱᱤ ᱦᱚᱲ ᱠᱮᱢᱨᱟ ᱥᱟᱵ ᱠᱟᱛᱮ ᱦᱚᱦᱚ ᱵᱟᱲᱟᱭᱮᱫ ᱠᱟᱱ ᱛᱟᱦᱮᱱᱟ, "ᱡᱟᱦᱟᱸᱭ ᱪᱮᱫ ᱢᱮᱱᱟᱜ ᱯᱮᱭᱟ ᱱᱚᱣᱟ ᱚᱲᱟᱜ ᱨᱮ?" في أحد في المكان؟ ᱤᱱᱠᱟ ᱤᱱᱠᱟᱛᱮ ᱥᱟᱹᱦᱩᱥ ᱠᱟᱛᱮ ᱱᱩᱭ ᱦᱚᱲ ᱡᱚᱠᱷᱚᱱ ᱞᱟᱦᱟ ᱥᱮᱫ ᱮ ᱪᱟᱞᱟᱜ ᱠᱟᱱ ᱛᱟᱦᱮᱱᱟ, ᱩᱱ ᱥᱚᱢᱚᱭ ᱟᱡ ᱞᱟᱦᱟᱨᱮ ᱛᱟᱦᱮᱸ ᱠᱟᱱ ᱫᱩᱣᱟᱹᱨ ᱟᱡᱛᱮ ᱨᱟᱹᱯᱩᱫ ᱧᱩᱨ ᱮᱱᱟ᱾ الله القوي، الله القوي وأنتم الضعفاء.